ᱥᱟᱱᱟᱢ ᱠᱚᱜᱮ ᱡᱚᱦᱟᱨ, ᱱᱚᱣᱟ ᱵᱷᱞᱚᱜ ᱥᱩᱠᱞᱤ ᱵᱟᱵᱟ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱵᱟᱹᱱᱩᱧᱟ, ᱠᱟᱨᱚᱱ ᱛᱮᱦᱮᱧ ᱫᱚ ᱪᱟᱞᱟᱜ ᱠᱟᱹᱱᱟᱹᱧ ᱟᱨ ᱛᱮᱦᱮᱧ ᱫᱚ ᱢᱤᱫᱴᱮᱡ ᱟᱞᱟᱫᱟ ᱵᱟᱥ ᱛᱤᱧ ᱪᱟᱞᱟᱜ ᱠᱟᱱᱟ᱾ ᱞᱟᱦᱟᱛᱮ ᱡᱟᱦᱟᱸ ᱵᱟᱥ ᱛᱤᱧ ᱪᱟᱞᱟᱜ ᱛᱟᱦᱮᱸ, ᱚᱱᱟ ᱵᱟᱥ ᱛᱮᱫᱚ ᱵᱟᱹᱧ ᱪᱟᱞᱟᱜ ᱠᱟᱱᱟ᱾ ᱟᱫᱚ ᱛᱮᱦᱮᱧ ᱫᱚ ᱢᱟᱱᱮ ᱠᱟᱹᱴᱤᱡ ᱫᱮᱨᱤ ᱠᱟᱛᱮᱧ ᱪᱟᱞᱟᱜ ᱠᱟᱱᱟ᱾ ᱟᱨ ᱱᱩᱭ ᱫᱚ ᱤᱧ ᱦᱚᱯᱚᱱ ᱴᱟ ᱦᱮᱡ ᱠᱟᱱᱟᱭ ᱠᱟᱹᱢᱤ ᱠᱷᱚᱱᱟᱜ, ᱦᱚᱞᱟ ᱦᱮᱡ ᱠᱟᱱᱟᱭ ᱟᱨ ᱱᱩᱭ ᱜᱤᱧ ᱛᱟᱺᱜᱤ ᱠᱟᱫᱮ ᱛᱟᱦᱮᱸ ᱤᱧ᱾ ᱛᱚ ᱛᱮᱦᱮᱧ ᱫᱚ ᱦᱮᱡ ᱠᱟᱱᱟᱭ, ᱚᱱᱟᱛᱮ ᱟᱫᱚ ᱛᱮᱦᱮᱧ ᱦᱚᱞᱟ ᱦᱮᱡ ᱠᱟᱱᱟ ᱟᱨ ᱚᱱᱟᱛᱮ ᱛᱮᱦᱮᱧ ᱫᱚ ᱤᱧ ᱫᱚᱧ ᱪᱟᱞᱟᱜ ᱠᱟᱱᱟ᱾ ᱟᱨ ᱱᱚᱜᱼᱚᱭ ᱛᱤᱧ ᱢᱤᱫᱴᱮᱱ ᱵᱮᱜᱽ ᱟᱨ ᱚᱱᱟ ᱦᱟᱸᱰᱮ ᱛᱤᱧ ᱢᱤᱫᱴᱮᱱ ᱵᱮᱜᱽ᱾ ᱦᱤᱡᱩᱜ ᱡᱚᱠᱷᱚᱱ ᱫᱚ ᱟᱹᱰᱤ ᱨᱟᱣᱟᱞ ᱜᱤᱧ ᱦᱮᱡ ᱮᱱᱟ, ᱠᱤᱱᱛᱩ ᱪᱟᱞᱟᱜ ᱡᱚᱠᱷᱚᱱ ᱟᱹᱰᱤ ᱵᱷᱟᱨᱤ ᱠᱟᱱ ᱛᱤᱧᱟ, ᱠᱟᱨᱚᱱ ᱟᱹᱰᱤ ᱠᱤᱪᱷᱩᱧ ᱦᱟᱛᱟᱣ ᱠᱮᱫᱟ᱾ ᱪᱮᱫᱟᱜ ᱚᱱᱠᱟ ᱵᱤᱱ ᱠᱚᱭᱚᱜ ᱠᱟᱫᱤᱧᱟ? ᱵᱟᱹᱞᱤᱧ ᱠᱚᱭᱚᱜ ᱞᱮᱫᱟ, ᱢᱟ ᱚᱱᱟ ᱵᱷᱤᱰᱤᱭᱳ ᱮᱫᱟᱢ ᱟᱨ ᱤᱧ ᱫᱚ ᱵᱟᱹᱞᱤᱧ ᱠᱚᱭᱚᱜ ᱠᱟᱜᱼᱟ ᱛᱟᱦᱞᱮ᱾ ᱟᱫᱚ ᱪᱚᱞᱚ, ᱟᱫᱚ ᱦᱤᱡᱩᱜ ᱟᱨ ᱵᱟᱝ ᱦᱤᱡᱩᱜ, ᱪᱚ ᱥᱮ ᱪᱟᱞᱟᱣ ᱛᱮ ᱞᱟᱝ ᱪᱟᱞᱟᱣ ᱦᱩᱭ ᱞᱮᱱ ᱜᱮ ᱛᱚ, ᱚᱸᱰᱮ ᱡᱩᱫᱤ ᱦᱤᱡᱩᱜ ᱠᱷᱟᱱ ᱫᱚ᱾ ᱛᱚ ᱴᱷᱤᱠ ᱜᱮᱭᱟ, ᱛᱟᱦᱞᱮ ᱪᱚᱞᱚ ᱠᱚᱱᱴᱤᱱᱤᱭᱩ ᱛᱟᱦᱮᱱ ᱯᱮ ᱟᱨ ᱤᱧ ᱥᱟᱶ ᱨᱮ ᱛᱟᱦᱮᱱ ᱯᱮ, ᱠᱟᱨᱚᱱ ᱪᱮᱫ ᱞᱟᱹᱭ ᱯᱮ ᱥᱮ, ᱤᱧ ᱮᱠᱞᱟ ᱜᱤᱧ ᱪᱟᱞᱟᱜ ᱠᱟᱱᱟ ᱛᱚ ᱛᱮᱦᱮᱧ ᱫᱚ, ᱚᱱᱟ ᱦᱚᱛᱮᱡ ᱛᱮ᱾ ᱛᱚ ᱚᱸᱰᱮ ᱜᱟᱹᱰᱤ ᱨᱮ ᱫᱮᱡ ᱫᱚ ᱦᱚᱯᱚᱱ ᱫᱚ ᱵᱟᱭ ᱪᱟᱞᱟᱜ ᱠᱟᱱᱟ, ᱠᱟᱨᱚᱱ ᱦᱚᱯᱚᱱ ᱫᱚ ᱰᱟᱝᱨᱤ ᱤᱫᱤ ᱠᱚ ᱞᱟᱹᱜᱤᱫ ᱟᱨ ᱢᱟᱭ ᱫᱮᱡ ᱜᱚ ᱦᱚᱴᱚ ᱠᱟᱹᱧᱟ᱾ ᱛᱚ ᱫᱮᱠᱷᱤ ᱜᱟᱹᱰᱤ ᱦᱤᱡᱩᱜ ᱠᱟᱱᱟ ᱥᱮ ᱵᱟᱝ, ᱡᱩᱫᱤ ᱵᱟᱝ ᱦᱤᱡᱩᱜᱼᱟ ᱛᱟᱦᱞᱮᱧ ᱨᱩᱣᱟᱹᱲ ᱦᱤᱡᱩᱜᱼᱟ, ᱟᱨ ᱡᱩᱫᱤ ᱦᱤᱡᱩᱜᱼᱟ ᱛᱚ ᱵᱷᱟᱜᱮ ᱠᱟᱛᱷᱟ, ᱚᱱᱟ ᱢᱟ ᱱᱟᱯᱟᱭ ᱠᱟᱛᱷᱟ ᱠᱟᱱ᱾ ᱛᱚ ᱡᱟᱠ ᱜᱮ, ᱢᱟ ᱠᱤᱪᱷᱩ ᱵᱚᱞᱛᱮ ᱪᱟᱣ? ᱦᱮᱸ? ᱠᱤᱪᱷᱩ ᱵᱚᱞᱛᱮ ᱪᱟᱣ? ᱚᱲᱟᱜ᱾ ᱪᱮᱫ ᱟᱫᱚᱧ ᱞᱟᱹᱭᱟ? ᱱᱚᱜᱼᱚᱭ ᱩᱱᱟᱹᱜ ᱥᱟᱺᱜᱤᱧ ᱨᱮᱢ ᱛᱟᱦᱮᱸ ᱠᱟᱱᱟ, ᱵᱷᱟᱹᱜᱤ ᱵᱷᱟᱵᱛᱮ ᱯᱟᱲᱦᱟᱜ ᱢᱮ, ᱦᱮᱸ? ᱵᱷᱟᱹᱜᱤ ᱵᱷᱟᱵᱛᱮ ᱛᱟᱦᱮᱱ ᱢᱮ, ᱤᱱᱟᱹᱜᱮ᱾ ᱟᱭᱳ ᱵᱟᱵᱟ ᱫᱚ ᱮᱴᱟᱜ ᱠᱤᱪᱷᱩ ᱫᱚ ᱵᱟᱠᱚ ᱠᱷᱚᱡᱟ, ᱜᱤᱫᱟᱹᱨ ᱵᱷᱟᱜᱮ ᱛᱮᱠᱚ ᱛᱟᱦᱮᱱ ᱢᱟ, ᱱᱤᱭᱟᱹ ᱜᱮᱠᱚ ᱠᱷᱚᱡᱟ᱾ ᱵᱩᱡᱽ? ᱵᱟᱦᱨᱮ ᱦᱤᱡᱩᱜ ᱢᱮ ᱫᱳᱞ ᱯᱩᱨᱱᱤᱢᱟ ᱨᱮ, ᱦᱮᱸ? ᱡᱤᱞ ᱯᱤᱴᱷᱟᱹᱭᱟᱵᱚᱱ, ᱛᱟᱨᱯᱚᱨᱮ ᱫᱟᱜ ᱫᱩᱞ ᱠᱚ ᱦᱩᱭᱩᱜᱼᱟ, ᱵᱚᱦᱩ ᱠᱤᱪᱷᱩ ᱮᱱᱮᱡ ᱥᱮᱨᱮᱧ ᱦᱟᱹᱥᱤ ᱠᱷᱩᱥᱤ ᱛᱟᱦᱮᱱᱟᱵᱚᱱ᱾ ᱫᱤᱫᱤ ᱦᱤᱡᱩᱜ ᱞᱮᱠᱷᱟᱡ ᱤᱧ ᱦᱤᱡᱩᱜᱼᱟ ᱦᱟᱸᱜ᱾ ᱫᱤᱫᱤ ᱦᱤᱡᱩᱜ ᱵᱟᱭ ᱦᱤᱡᱩᱜ, ᱩᱱᱫᱚ ᱟᱢ ᱫᱚ ᱦᱤᱡᱩᱜ ᱢᱮ᱾ ᱵᱩᱡᱽ? ᱴᱷᱤᱠ ᱢᱮᱱᱟᱜᱼᱟ, ᱫᱮᱠᱷᱟ ᱡᱟᱠ᱾ ᱡᱟᱹᱯᱤᱫ ᱥᱟᱱᱟᱧ ᱠᱟᱱᱟ᱾ ᱤᱧᱟᱹᱜ ᱞᱟᱭᱤᱯᱷ ᱫᱚ ᱡᱟᱹᱯᱤᱫ ᱜᱮ ᱪᱟᱵᱟ ᱠᱮᱫ ᱛᱤᱧᱟᱹ᱾ ᱪᱮᱫᱟᱜ ᱥᱮ ᱫᱚᱢᱮ ᱨᱟᱵᱟᱝ ᱠᱟᱱᱟ, ᱡᱟᱦᱟᱸ ᱫᱚ ᱡᱟᱦᱟᱸ ᱜᱮᱢ ᱞᱟᱹᱭ ᱱᱚᱛᱮ ᱫᱚ᱾ ᱦᱚᱯᱚᱱ ᱴᱟᱭ ᱞᱟᱹᱭ ᱠᱮᱫᱟ, ᱟᱢ ᱵᱟᱢ ᱯᱟᱹᱛᱭᱟᱹᱜ ᱠᱟᱱ ᱛᱟᱦᱮᱸᱫ᱾ ᱟᱨ ᱪᱮᱫ ᱤᱧ ᱢᱮᱛᱟ ᱠᱚᱣᱟ? ᱚ, ᱦᱮᱸ᱾ ᱱᱚᱜᱼᱚᱭ ᱛᱚᱨᱟ ᱱᱚᱰᱮ ᱞᱮ ᱫᱩᱲᱩᱵ ᱠᱟᱱᱟ ᱟᱨ ᱩᱱᱤ ᱛᱚᱨᱟ, ᱩᱱᱤ ᱯᱤᱥᱤ, ᱩᱱᱤ ᱫᱚ ᱢᱟᱢᱤ ᱜᱚᱲᱚᱢ, ᱩᱱᱤ ᱫᱚ ᱛᱟᱞᱟ ᱟᱭᱳ, ᱩᱱᱤ ᱢᱟ᱾ ᱛᱚ ᱴᱷᱤᱠ ᱜᱮᱭᱟ, ᱪᱟᱞᱟᱜ ᱠᱟᱹᱱᱟᱹᱧ᱾ ᱴᱟᱴᱟ᱾ ᱛᱚ ᱜᱟᱛᱮ, ᱧᱮᱞ ᱫᱟᱲᱮᱭᱟᱹᱧ ᱠᱟᱱ ᱜᱮᱭᱟ ᱯᱮ, ᱵᱟᱥ ᱨᱮᱧ ᱫᱮᱡ ᱟᱠᱟᱱᱟ ᱟᱨ ᱮᱠᱫᱚᱢ ᱯᱩᱨᱟᱹ ᱪᱮᱫᱠᱟ ᱪᱷᱤᱞᱞᱟᱹ ᱠᱟᱛᱮᱧ ᱪᱟᱞᱟᱜ ᱠᱟᱱᱟ ᱦᱟᱹᱲᱩ ᱦᱚᱯᱚᱱ ᱞᱮᱠᱟ᱾ ᱦᱟᱹᱲᱩᱣᱟᱜ ᱫᱚ ᱛᱚᱵᱩ ᱡᱟᱸᱜᱟ ᱨᱮ, ᱢᱟᱱᱮ ᱚᱛ ᱨᱮ ᱡᱟᱸᱜᱟ ᱵᱟᱝ ᱛᱟᱦᱮᱱ ᱛᱟᱠᱚ, ᱤᱧ ᱫᱚ ᱚᱛ ᱨᱮ ᱡᱟᱸᱜᱟ ᱵᱷᱤᱲᱟᱹᱣ ᱢᱮᱱᱟᱜ ᱛᱤᱧᱟᱹ, ᱤᱱᱟᱹᱜᱮ ᱡᱟ᱾ ᱡᱟᱦᱟᱸᱭ ᱵᱟᱥ ᱛᱮᱠᱚ ᱚᱱᱠᱟ ᱠᱚ, ᱢᱟᱱᱮ, ᱪᱟᱞᱟᱜ ᱟᱠᱚ ᱥᱮ, ᱩᱱᱠᱩ ᱜᱮᱠᱚ ᱵᱩᱡᱟ ᱡᱮ ᱚᱱᱠᱟ ᱵᱟᱥ ᱛᱮ ᱩᱱᱟᱹᱜ ᱵᱷᱤᱲ ᱨᱮ ᱛᱤᱸᱜᱩ ᱠᱟᱛᱮ ᱪᱟᱞᱟᱜ ᱨᱮᱱᱟᱜ, ᱢᱟᱱᱮ, ᱤᱭᱟᱹ ᱫᱚ ᱚᱠᱟᱴᱟᱜ ᱠᱟᱱᱟ, ᱡᱟᱞᱟ ᱫᱚ ᱚᱠᱟᱴᱟᱜ ᱠᱟᱱᱟ᱾ ᱛᱚ ᱟᱞᱮ ᱢᱟᱛᱚ ᱨᱮᱸᱜᱮᱡ ᱦᱚᱲ, ᱚᱱᱟ ᱦᱚᱛᱮᱡ ᱛᱮ ᱵᱟᱥ ᱛᱮᱜᱮ ᱪᱟᱞᱟᱜ ᱦᱩᱭᱩᱜ ᱛᱟᱞᱮᱭᱟ᱾ ᱛᱚ ᱴᱷᱤᱠ ᱜᱮᱭᱟ, ᱫᱮᱠᱷᱤ ᱦᱟᱸᱜ ᱥᱤᱴ ᱠᱚ ᱡᱩᱫᱤᱧ ᱧᱟᱢ ᱠᱷᱟᱱ ᱫᱚ᱾ ᱥᱤᱴ ᱤᱧ ᱧᱟᱢ ᱠᱟᱫᱟ ᱟᱨ ᱱᱤᱛᱚᱜ ᱚᱠᱟ ᱨᱮ ᱪᱚ ᱢᱤᱱᱟᱹᱧᱟ ᱵᱟᱹᱧ ᱵᱟᱲᱟᱭᱟ᱾ ᱟᱨ ᱱᱟᱜ ᱨᱩᱫᱽᱲᱟᱹ, ᱦᱚᱭᱛᱳ ᱨᱩᱫᱽᱲᱟᱹ ᱥᱩᱨ ᱚᱱᱮ ᱚᱱᱟ ᱠᱚᱨᱮ ᱡᱟᱭᱜᱟ ᱠᱟᱱᱟ᱾ ᱟᱨ ᱴᱟᱭᱤᱢ ᱞᱟᱜᱟᱜᱼᱟ ᱦᱟᱸᱜ, ᱦᱳᱭᱛᱳ 11ᱴᱟ ᱥᱮᱫ ᱦᱚᱭᱛᱳ ᱠᱷᱟᱛᱲᱟ ᱦᱟᱸᱜ ᱯᱳᱣᱪᱷᱟᱜᱼᱟ᱾ ᱤᱧ ᱦᱚᱸ ᱰᱨᱟᱭᱵᱷᱟᱨ ᱫᱚ ᱯᱳᱭᱞᱳ ᱵᱟᱨᱤᱧ ᱦᱤᱡᱩᱜ ᱠᱟᱱᱟ, ᱚᱱᱟ ᱠᱷᱟᱹᱛᱤᱨ ᱛᱤᱧ ᱫᱮᱡ ᱠᱟᱱᱟ᱾ ᱛᱚ ᱡᱟᱠ ᱜᱮ, ᱮᱠᱴᱩ ᱮᱠᱴᱩ ᱢᱚᱱ ᱠᱷᱟᱨᱟᱯ ᱦᱩᱭᱩᱜ ᱠᱟᱱ ᱛᱤᱧᱟᱹ, ᱠᱟᱨᱚᱱ ᱢᱟᱛᱨᱚ 7 ᱫᱤᱱᱤᱧ ᱛᱟᱦᱮᱸᱭᱮᱱᱟ, 7 ᱫᱤᱱ ᱵᱟᱝ, 6 ᱫᱤᱱᱤᱧ ᱛᱟᱦᱮᱸᱭᱮᱱᱟ ᱟᱨᱤᱧ ᱨᱩᱣᱟᱹᱲ ᱦᱤᱡᱩᱜ ᱠᱟᱱᱟ᱾ ᱛᱚ ᱡᱟᱠ ᱜᱮ, ᱤᱧ ᱥᱟᱞᱟᱜ ᱢᱤᱫᱴᱮᱱ ᱠᱟᱠᱩᱭ ᱫᱩᱲᱩᱵ ᱠᱟᱱᱟ᱾ ᱴᱷᱤᱠ ᱜᱮᱭᱟ ᱛᱟᱦᱞᱮ, ᱪᱚᱞᱚ ᱠᱚᱱᱴᱤᱱᱤᱭᱩ ᱛᱮ ᱛᱟᱦᱮᱱ ᱯᱮ᱾ ᱜᱟᱛᱮ ᱠᱚ, ᱠᱷᱟᱛᱲᱟ ᱨᱮ ᱢᱤᱱᱟᱹᱧᱟ ᱟᱨ ᱱᱤᱛᱚᱜ ᱠᱷᱟᱛᱲᱟ ᱵᱟᱥ ᱥᱴᱮᱱᱰ ᱨᱮ᱾ ᱠᱷᱟᱛᱲᱟ ᱠᱷᱚᱱ ᱱᱤᱛᱚᱜ ᱜᱟᱹᱰᱤ, ᱢᱟᱱᱮ, ᱟᱲᱟᱜ ᱫᱟᱭ, ᱵᱟᱸᱠᱩᱲᱟᱧ ᱪᱟᱞᱟᱜᱼᱟ᱾ ᱟᱨ ᱵᱟᱸᱠᱩᱲᱟ ᱠᱷᱚᱱ ᱦᱟᱱᱛᱮ ᱫᱩᱨᱜᱟᱯᱩᱨ ᱥᱮᱱᱟᱜ ᱜᱟᱹᱰᱤᱧ ᱥᱟᱵᱟ᱾ ᱡᱩᱫᱤ ᱨᱳᱢᱤᱝ ᱧᱟᱢ ᱠᱷᱟᱡ ᱵᱷᱟᱜᱮ, ᱟᱨ ᱡᱩᱫᱤ ᱵᱟᱹᱧ ᱧᱟᱢ ᱠᱷᱟᱱ ᱫᱚ ᱪᱮᱫ, ᱟᱫᱚ ᱵᱟᱸᱠᱩᱲᱟ ᱜᱮ, ᱤᱭᱟᱹ, ᱪᱮᱫ ᱠᱷᱟᱱ ᱤᱭᱟᱹ ᱜᱮ ᱪᱟᱞᱟᱜ ᱞᱟᱜᱟᱣ ᱤᱧᱟ, ᱫᱩᱨᱜᱟᱯᱩᱨ ᱜᱮ᱾ ᱵᱟᱹᱧ ᱵᱟᱲᱟᱭᱟ ᱦᱟᱸᱜ ᱛᱤᱨᱤᱧ ᱥᱮᱴᱮᱨᱟ, ᱛᱤᱱᱟᱹᱜ ᱤᱧ ᱫᱮᱨᱤᱜᱼᱟ᱾ ᱟᱥᱚᱞᱮ ᱥᱮᱛᱟᱜ ᱵᱮᱲᱟ ᱫᱚᱢᱮ ᱨᱟᱵᱟᱝ ᱠᱟᱱ ᱛᱟᱦᱮᱱᱟ, ᱚᱱᱟ ᱦᱚᱛᱮᱡ ᱛᱮ ᱤᱧ ᱡᱟᱦᱟᱸ ᱵᱟᱥ ᱛᱤᱧ ᱪᱟᱞᱟᱜ ᱜᱮᱭᱟ, ᱚᱱᱟ ᱫᱚ ᱵᱟᱹᱧ, ᱢᱟᱱᱮ, ᱵᱟᱹᱧ ᱥᱟᱵ ᱫᱟᱲᱮ ᱠᱟᱫᱟ᱾ ᱵᱟᱹᱧ ᱵᱮᱨᱮᱫ ᱠᱟᱱᱟ, ᱛᱚ ᱪᱤᱠᱟᱹᱛᱮᱢ ᱥᱟᱵᱟ? ᱟᱨ ᱛᱟᱨᱯᱚᱨᱮ ᱢᱟᱭ ᱢᱮᱛᱟᱫᱤᱧ ᱛᱟᱦᱮᱸᱫ ᱡᱮ ᱜᱟᱯᱟ ᱪᱟᱞᱟᱜ, ᱛᱚ ᱤᱧ ᱢᱤᱫᱴᱟᱝ ᱦᱚᱲ ᱛᱮᱦᱮᱧ ᱜᱤᱧ ᱪᱟᱞᱟᱜᱼᱟ᱾ ᱛᱚ ᱡᱟᱠ ᱜᱮ, ᱴᱷᱤᱠ ᱜᱮᱭᱟ᱾ ᱧᱮᱞ ᱫᱟᱲᱮᱭᱟᱜ ᱠᱟᱱ ᱜᱮᱭᱟ ᱯᱮ, ᱫᱩᱨᱜᱟᱯᱩᱨ ᱨᱮ ᱢᱤᱱᱟᱹᱧᱟ ᱟᱨ ᱫᱩᱨᱜᱟᱯᱩᱨ ᱠᱷᱚᱱᱟᱜ ᱵᱟᱥ ᱮ ᱞᱟᱲᱟᱣ ᱠᱟᱫᱟ᱾ ᱟᱨ ᱪᱮᱫ ᱠᱚ ᱞᱟᱹᱭᱟ, ᱫᱚᱢᱮ ᱥᱤᱛᱩᱝ ᱠᱟᱱᱟ᱾ ᱤᱧ ᱡᱟᱦᱟᱸ ᱫᱷᱟᱨᱮᱧ ᱫᱩᱲᱩᱵ ᱠᱟᱱᱟ, ᱚᱱᱟ ᱫᱷᱟᱨᱮ ᱜᱮ ᱢᱟᱱᱮ ᱥᱤᱴ ᱱᱟᱢᱵᱟᱨ ᱯᱟᱲᱟᱣ ᱟᱠᱟᱱ ᱛᱤᱧᱟᱹ᱾ ᱛᱚ ᱡᱟᱦᱟᱸ ᱫᱷᱟᱨᱮᱧ ᱫᱩᱲᱩᱵ ᱠᱟᱱᱟ, ᱚᱱᱟ ᱫᱷᱟᱨᱮ ᱠᱷᱚᱱ ᱦᱚᱲ ᱢᱟᱱᱮ ᱪᱟᱞᱟᱜ ᱪᱟᱞᱟᱜ ᱛᱮ ᱥᱤᱛᱩᱝ ᱜᱮ ᱱᱚᱝᱠᱟ ᱜᱮ ᱧᱟᱢ ᱤᱫᱤᱭᱟ ᱥᱮ ᱟᱹᱪᱩᱨᱚᱜᱼᱟ᱾ ᱛᱚ ᱡᱟᱠ ᱜᱮ ᱪᱤᱠᱟᱹ ᱠᱟᱱᱟ, ᱪᱤᱠᱟᱹᱛᱮ ᱡᱟᱦᱟᱸ ᱜᱮᱢ ᱧᱟᱢ, ᱢᱟᱱᱮ ᱵᱷᱟᱜᱮ ᱧᱟᱢ ᱠᱟᱫᱟ, ᱚᱱᱟ ᱜᱮ ᱵᱷᱟᱜᱮ, ᱚᱱᱟ ᱛᱮᱜᱮ ᱥᱚᱱᱛᱩᱥᱴᱚ ᱛᱟᱦᱮᱱ ᱵᱷᱟᱜᱮᱭᱟ᱾ ᱛᱚ ᱤᱧ ᱦᱟᱸᱜ ᱵᱳᱞᱯᱩᱨᱤᱧ ᱥᱮᱴᱮᱨᱟ ᱯᱨᱟᱭ 4:30 ᱱᱟᱜᱟᱫ᱾ ᱢᱤᱫᱴᱮᱱ ᱡᱤᱱᱤᱥᱤᱧ ᱧᱮᱞ ᱠᱮᱫᱟ ᱡᱮ ᱤᱧ ᱡᱩᱫᱤ ᱚᱲᱟᱜ ᱠᱷᱚᱱᱟᱜ ᱰᱟᱭᱨᱮᱠᱴ ᱵᱟᱸᱠᱩᱲᱟ, ᱵᱟᱸᱠᱩᱲᱟ ᱠᱷᱚᱱᱟᱜ ᱰᱟᱭᱨᱮᱠᱴ ᱫᱩᱨᱜᱟᱯᱩᱨ ᱠᱤᱝᱵᱟ ᱦᱟᱺᱰᱤᱧ ᱪᱟᱞᱟᱜᱼᱟ, ᱛᱚᱵᱩ ᱤᱧ ᱫᱚ ᱠᱚᱢ ᱜᱮ ᱯᱟᱲᱟᱜ ᱠᱟᱱ ᱛᱤᱧᱟᱹ᱾ ᱢᱟᱱᱮ ᱤᱭᱟᱹ ᱧᱚᱜ ᱫᱚ ᱵᱟᱝ ᱯᱟᱲᱟᱜ ᱠᱟᱱ ᱛᱤᱧᱟᱹ, ᱵᱟᱹᱲᱛᱤ ᱥᱮ ᱫᱚᱢᱮ ᱠᱚᱢ, ᱥᱮᱢ ᱜᱮ ᱯᱟᱲᱟᱜ ᱠᱟᱱ ᱛᱤᱧᱟᱹ᱾ ᱦᱳᱭᱛᱳ ᱱᱚᱝᱠᱟ ᱫᱚᱢᱮ ᱠᱟᱴᱟᱱ ᱠᱟᱴᱟᱱ ᱛᱤᱧ ᱦᱮᱡ ᱮᱱ ᱛᱮ ᱦᱳᱭᱛᱳ 10-20 ᱴᱟᱠᱟ ᱰᱷᱮᱨ ᱦᱚᱸ ᱞᱟᱜᱟᱣ ᱠᱟᱫᱤᱧᱟ᱾ ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱪᱚᱞᱚ ᱮᱠᱟᱞᱛᱮ ᱵᱳᱞᱯᱩᱨ ᱨᱮᱵᱚᱱ ᱧᱟᱯᱟᱢᱟ᱾ ᱟᱨ ᱫᱚᱢᱮ ᱴᱮᱱᱥᱚᱱᱤᱧ ᱟᱹᱭᱠᱟᱹᱣᱮᱫ ᱛᱟᱦᱮᱸᱫ ᱫᱩᱨᱜᱟᱯᱩᱨ ᱵᱟᱝ ᱥᱮᱴᱮᱨᱚᱜ ᱦᱟᱹᱵᱤᱡ᱾ ᱟᱨ ᱚᱱᱟ ᱫᱚ ᱪᱟᱵᱟᱭᱮᱱ ᱛᱤᱧᱟᱹ᱾ ᱦᱮᱸ, ᱵᱚᱞᱚ᱾ ᱛᱚ ᱴᱷᱤᱠ ᱜᱮᱭᱟ ᱛᱟᱦᱚᱞᱮ᱾ 'Cause I don't give a fuck what you say. Yeah, I'ma do shit my way. So you can go kick rocks, I'ma ᱛᱚ ᱜᱟᱛᱮ ᱠᱚ, ᱯᱷᱟᱭᱱᱟᱞᱤ 7-7.5 ᱜᱷᱚᱱᱴᱟ ᱵᱟᱥ ᱨᱮ ᱫᱩᱲᱩᱵ ᱫᱩᱲᱩᱵ ᱛᱮ ᱛᱟᱺᱜᱤ ᱛᱟᱲᱟᱜ ᱛᱟᱭᱚᱢ ᱵᱳᱞᱯᱩᱨᱤᱧ ᱥᱮᱴᱮᱨ ᱠᱮᱫᱟ᱾ ᱵᱳᱞᱯᱩᱨ ᱥᱮᱴᱮᱨ ᱠᱟᱛᱮ ᱟᱫᱚ ᱪᱮᱫ ᱠᱚ ᱞᱟᱹᱭᱟ, ᱢᱟᱱᱮ ᱮᱠᱴᱩ ᱢᱚᱱ ᱠᱷᱟᱨᱟᱯ ᱫᱚ ᱪᱟᱵᱟ ᱟᱠᱟᱱ ᱛᱤᱧ ᱛᱟᱦᱮᱸᱫ᱾ ᱛᱚᱵᱩ ᱚᱲᱟᱜ ᱠᱷᱚᱱᱟᱜ ᱦᱤᱡᱩᱜ ᱡᱚᱠᱷᱚᱱ ᱫᱚ ᱢᱟᱱᱮ ᱮᱠᱴᱩ ᱢᱚᱱ ᱠᱷᱟᱨᱟᱯ ᱫᱚ ᱦᱩᱭᱩᱜ ᱜᱮᱭᱟ᱾ ᱪᱟᱞᱟᱜ ᱡᱚᱠᱷᱚᱱ ᱫᱚ ᱛᱤᱱᱟᱹᱜ ᱨᱟᱹᱥᱠᱟᱹ ᱟᱹᱭᱠᱟᱹᱜᱼᱟ, ᱠᱤᱱᱛᱩ ᱦᱤᱡᱩᱜ ᱡᱚᱠᱷᱚᱱ ᱫᱚ ᱟᱹᱰᱤ ᱢᱚᱱ ᱠᱷᱟᱨᱟᱯ ᱦᱩᱭᱩᱜᱼᱟ᱾ ᱛᱚ ᱜᱟᱛᱮ ᱠᱚ, ᱱᱚᱜᱼᱚᱭ ᱧᱮᱞ ᱧᱮᱞ ᱛᱮ ᱮᱠᱫᱚᱢ ᱥᱮᱴᱮᱨ ᱠᱤᱫᱟᱹᱧ ᱵᱟᱥ ᱥᱴᱮᱱᱰ᱾ ᱵᱟᱥ ᱥᱴᱮᱱᱰ ᱵᱚᱞᱛᱮ ᱱᱚᱸᱰᱮ ᱫᱚ ᱚᱱᱟ ᱯᱮᱴᱨᱳᱞ ᱯᱟᱢᱯ ᱚᱸᱰᱮ ᱠᱷᱟᱹᱲᱟᱭ᱾ ᱛᱚ ᱴᱷᱤᱠ ᱜᱮᱭᱟ ᱛᱟᱦᱚᱞᱮ, ᱵᱟᱥ ᱦᱚᱸᱭ ᱛᱤᱸᱜᱩ ᱠᱮᱫᱟ᱾ ᱛᱚ ᱟᱬᱜᱚ ᱞᱮᱱ ᱜᱤᱧ, ᱛᱟᱨᱯᱚᱨᱮ ᱦᱟᱸᱜ ᱮᱠᱟᱞᱛᱮ ᱨᱩᱢ ᱨᱮ ᱧᱟᱯᱟᱢ ᱦᱩᱭᱩᱜᱼᱟ ᱦᱟᱸᱜ᱾ ᱜᱟᱛᱮ ᱠᱚ, ᱛᱚ ᱧᱮᱞ ᱫᱟᱲᱮᱭᱟᱹᱧ ᱠᱟᱱ ᱜᱮᱭᱟ ᱯᱮ, ᱤᱧ ᱯᱷᱟᱭᱱᱟᱞ ᱟᱞᱮᱭᱟᱜ ᱦᱳᱥᱴᱮᱞ ᱤᱧ ᱥᱮᱴᱮᱨ ᱠᱟᱫᱟ᱾ ᱟᱨ ᱚᱠᱚᱭ ᱦᱚᱸ ᱤᱧᱟᱹᱜ ᱨᱩᱢᱢᱮᱴ ᱵᱟᱹᱠᱤᱱ ᱦᱮᱡ ᱠᱟᱱᱟ, ᱢᱟᱱᱮ ᱠᱚᱱᱚᱠ ᱵᱟᱭ ᱦᱮᱡ ᱠᱟᱱᱟ, ᱟᱨ ᱡᱮᱨᱤᱱ ᱦᱚᱸ ᱵᱟᱭ ᱦᱮᱡ ᱠᱟᱱᱟ᱾ ᱛᱤᱥ ᱡᱚᱠᱷᱚᱱ ᱦᱤᱡᱩᱜᱼᱟ ᱵᱟᱹᱧ ᱵᱟᱲᱟᱭᱟ, ᱡᱮᱨᱤᱱ ᱫᱚ ᱦᱤᱡᱩᱜᱼᱟ, ᱠᱚᱱᱚᱠ ᱢᱟ ᱵᱟᱹᱧ ᱯᱷᱳᱱ ᱠᱟᱫᱮᱭᱟ, ᱛᱚ ᱚᱱᱟ ᱛᱚ ᱵᱟᱹᱧ ᱵᱟᱲᱟᱭᱟ᱾ ᱟᱨ ᱛᱚᱢ ᱦᱤᱨᱤᱡ ᱛᱤᱧᱟ, ᱛᱚ ᱢᱟᱱᱮ ᱪᱮᱫ ᱦᱚᱸ ᱵᱟᱹᱧ ᱵᱩᱡᱷᱟᱹᱣ ᱠᱟᱫᱟ᱾ ᱟᱨ ᱮᱱᱟᱱ ᱵᱟᱥ ᱠᱷᱚᱱᱟᱜ ᱟᱬᱜᱚ ᱠᱟᱛᱮ ᱜᱮ ᱮᱠᱫᱚᱢ ᱪᱮᱫ ᱤᱧ ᱞᱟᱹᱭᱟ, ᱟᱹᱰᱤ ᱢᱟᱱᱮ ᱫᱷᱟᱣ ᱫᱷᱟᱣ ᱤᱧ ᱦᱤᱡᱩᱜ ᱠᱟᱱᱟ᱾ ᱚᱢᱤᱛᱤᱧ ᱯᱷᱳᱱ ᱟᱭ ᱠᱟᱱᱟ, ᱚᱢᱤᱛ ᱦᱚᱸ ᱯᱷᱳᱱ ᱵᱟᱭ ᱨᱤᱥᱤᱵᱷ ᱮᱫ ᱛᱤᱧᱟ᱾ ᱛᱚ ᱟᱫᱚ ᱛᱟᱲᱟᱛᱟᱲᱤ ᱨᱩᱢ ᱥᱮᱴᱮᱨ ᱞᱮᱱᱠᱷᱟᱱ ᱜᱮ ᱠᱟᱡᱽ᱾ ᱚᱱᱟ ᱦᱚᱛᱮᱡ ᱛᱮ ᱟᱫᱚ ᱢᱤᱫᱴᱮᱡ ᱴᱳᱴᱳ ᱛᱤᱧ ᱦᱮᱡ ᱮᱱᱟ᱾ ᱦᱮᱡ ᱠᱟᱛᱮ ᱱᱤᱛᱚᱜ ᱯᱩᱨᱟᱹ ᱱᱚᱰᱮ ᱡᱟᱹᱯᱤᱫ ᱠᱟᱛᱮ, ᱤᱱᱥᱟᱞᱴ ᱫᱚ ᱵᱟᱝ, ᱚᱱᱟ ᱫᱚ ᱨᱟᱹᱜᱤ ᱛᱤᱧ ᱞᱟᱹᱭᱫᱟ᱾ ᱛᱟᱨᱯᱚᱨᱮ ᱟᱫᱚ ᱟᱨ ᱱᱤᱛᱚᱜ ᱯᱩᱨᱟᱹ ᱡᱟᱹᱯᱤᱫ ᱠᱟᱛᱮ ᱟᱨ ᱤᱧ ᱫᱚ ᱠᱚᱥᱴᱚ ᱠᱟᱛᱮᱧ ᱦᱤᱡᱩᱜ ᱠᱟᱱᱟ᱾ ᱛᱚ ᱡᱟᱠ ᱜᱮ, ᱱᱤᱛᱚᱜ ᱫᱚ ᱨᱩᱢᱤᱧ ᱥᱮᱴᱮᱨ ᱠᱟᱫᱟ᱾ ᱟᱨ ᱱᱤᱛᱚᱜ ᱠᱟᱹᱴᱤᱡ ᱯᱷᱨᱮᱥ ᱵᱟᱲᱟ ᱦᱩᱭᱩᱜᱼᱟ᱾ ᱟᱨ ᱦᱚᱞᱟ ᱡᱮᱦᱮᱛᱩ ᱯᱨᱚᱪᱩᱨ ᱮᱱᱮᱡ ᱦᱩᱭ ᱠᱟᱱᱟ, ᱟᱨ ᱚᱱᱟ ᱦᱚᱛᱮᱡ ᱛᱮ ᱵᱚᱦᱚᱜ ᱦᱚᱸ ᱯᱨᱚᱪᱩᱨ ᱫᱷᱩᱲᱤ ᱞᱮᱱᱟ᱾ ᱛᱚ ᱡᱟᱠ ᱜᱮ, ᱚᱱᱟ ᱵᱚᱦᱚᱜ ᱤᱧ ᱥᱟᱯᱷᱟᱭ ᱞᱟᱹᱜᱤᱫ ᱱᱤᱛᱚᱜ ᱟᱹᱭᱩᱵ ᱵᱮᱲᱟ᱾ ᱵᱟᱹᱧ ᱢᱟᱸᱫᱟᱜᱼᱟ ᱡᱟᱹᱱᱤᱡ ᱠᱷᱟᱱ ᱫᱚ ᱦᱟᱸᱜ, ᱚᱱᱟ ᱦᱚᱭᱛᱳ ᱥᱟᱯᱷᱟ ᱩᱪᱤᱛ ᱠᱟᱱᱟ, ᱵᱮᱥ ᱵᱟᱝ ᱟᱹᱭᱠᱟᱹᱜ ᱠᱟᱱᱟ᱾ ᱛᱚ ᱡᱟᱠ ᱜᱮ, ᱛᱟᱦᱚᱞᱮ ᱴᱷᱤᱠ ᱜᱮᱭᱟ, ᱟᱹᱰᱤ ᱟᱭᱢᱟ ᱟᱭᱢᱟ ᱥᱟᱨᱦᱟᱣ ᱡᱚᱛᱚ ᱦᱚᱲ᱾ ᱢᱚᱱᱮ ᱦᱩᱭᱩᱜ ᱠᱟᱱ ᱛᱤᱧᱟᱹ ᱡᱮ ᱤᱧ ᱥᱟᱞᱟᱜ ᱯᱮ ᱛᱟᱦᱮᱸ ᱠᱟᱱᱟ, ᱮᱠᱞᱟ ᱫᱚ ᱵᱟᱹᱧ ᱦᱮᱡ ᱠᱟᱱᱟ᱾ ᱛᱚ ᱢᱟ ᱛᱟᱦᱚᱞᱮ ᱱᱤᱭᱟᱹ ᱜᱮ, ᱢᱟᱱᱮ ᱟᱨ ᱢᱤᱫ ᱫᱷᱟᱣ ᱢᱩᱪᱟᱹᱫ ᱨᱮ ᱡᱚᱦᱟᱨ, ᱟᱨ ᱛᱟᱦᱚᱞᱮ ᱢᱚᱡᱽ ᱛᱮ ᱛᱟᱦᱮᱱ ᱯᱮ᱾